ᱢᱮᱱᱠᱷᱟᱱ ᱱᱚᱣᱟ ᱫᱩᱱᱤᱭᱟᱹ ᱨᱮ ᱚᱠᱚᱭ ᱫᱚ ᱵᱟᱹᱧ ᱦᱩᱭ ᱦᱚᱪᱚᱣᱟᱢᱟ᱾ ᱟᱨ ᱵᱟᱝᱠᱷᱟᱱ ᱥᱮᱸᱜᱮᱞ ᱮ ᱡᱩᱞᱟ, ᱥᱮᱸᱜᱮᱞ᱾ ᱦᱳᱭ, ᱦᱮᱞᱳ, ᱠᱩᱞᱦᱤ ᱨᱮ ᱥᱟᱱᱟᱢ ᱠᱚ ᱡᱚᱦᱟᱨ, ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱᱟ, ᱟᱞᱮ ᱫᱚ ᱱᱟᱦᱟᱜ ᱡᱟᱛᱨᱟ ᱥᱤᱠᱟᱹᱨᱤᱭᱟᱹ ᱯᱟᱦᱴᱟ ᱠᱷᱚᱱ ᱱᱟᱦᱟᱜ ᱛᱮᱦᱮᱧ ᱫᱚ ᱯᱨᱳᱜᱨᱟᱢ ᱞᱮ ᱪᱟᱞᱟᱜ ᱠᱟᱱᱟ, ᱚᱱᱟ ᱫᱚ ᱵᱮᱛᱱᱚᱴᱤ ᱛᱟᱨᱟᱠᱩᱴᱤ ᱨᱮ ᱱᱟᱦᱟᱜ᱾ ᱛᱚ ᱱᱤᱛᱚᱜ ᱫᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱵᱚᱥ ᱯᱩᱨᱟᱹᱭ ᱫᱟᱹᱲ ᱟᱠᱟᱫ ᱥᱚᱭ ᱥᱚᱭ ᱨᱮ᱾ ᱚᱱᱟ ᱠᱷᱟᱹᱛᱤᱨ ᱵᱚᱥ ᱚᱱᱟ ᱢᱟᱱᱮ ᱠᱮᱢᱮᱨᱟ ᱠᱟᱹᱡ ᱦᱤᱞᱟᱹᱜ ᱠᱟᱱ ᱜᱮᱭᱟ, ᱯᱮ ᱧᱮᱞ ᱫᱟᱲᱮᱭᱟᱜ ᱠᱟᱱᱟ᱾ ᱟᱨ ᱱᱚᱣᱟ ᱯᱟᱹᱪᱷᱞᱟᱹ ᱨᱮᱦᱚᱸ ᱠᱤᱪᱷᱩ ᱠᱚ ᱫᱩᱲᱩᱵ ᱟᱠᱟᱱᱟ, ᱟᱨ ᱦᱟᱱᱟ ᱢᱟᱲᱟᱝ ᱥᱮᱫ ᱨᱮᱦᱚᱸ ᱠᱚ ᱫᱩᱲᱩᱵ ᱟᱠᱟᱱᱟ᱾ ᱢᱟᱱᱮ ᱯᱨᱳᱜᱨᱟᱢ ᱠᱟᱹᱡ ᱠᱤᱪᱷᱩ ᱥᱩᱨ ᱧᱚᱜ ᱜᱮ ᱠᱷᱟᱹᱛᱤᱨ ᱱᱟᱜ ᱵᱚᱥ ᱨᱮ ᱱᱟᱜ ᱩᱱᱟᱹᱜ ᱦᱚᱲ ᱵᱟᱹᱱᱩᱜ ᱠᱚᱣᱟ᱾ ᱰᱟᱭᱨᱮᱠᱴ ᱱᱟᱜ ᱦᱟᱱᱟ ᱯᱨᱳᱜᱨᱟᱢ ᱩᱛᱟᱹᱨ ᱱᱟᱜ, ᱛᱟᱨᱟᱠᱩᱴᱤ ᱯᱨᱳᱜᱨᱟᱢ ᱩᱛᱟᱹᱨ ᱱᱟᱜ ᱠᱚ ᱥᱮᱴᱮᱨᱚᱜᱼᱟ᱾ ᱚᱱᱟ ᱠᱷᱟᱹᱛᱤᱨ ᱠᱚᱢ ᱧᱚᱜ ᱜᱮ ᱱᱟᱜ ᱵᱚᱨᱛᱚᱢᱟᱱ ᱞᱮ ᱫᱩᱲᱩᱵ ᱟᱠᱟᱱᱟ ᱱᱟᱜ᱾ ᱛᱚ ᱛᱮᱦᱮᱧ ᱫᱚ ᱱᱟᱜ ᱦᱚᱨ ᱠᱚᱨᱮ ᱱᱟᱜ ᱮᱠᱪᱩᱭᱮᱞᱤ ᱢᱟᱱᱮ ᱥᱩᱱᱩᱢ ᱠᱚᱫᱚ ᱢᱟᱱᱮ ᱯᱮᱴᱨᱳᱞ ᱯᱟᱢᱯ ᱠᱚᱨᱮ ᱫᱚ ᱱᱟᱜ ᱵᱟᱞᱮ ᱛᱤᱸᱜᱩ ᱟᱠᱟᱱᱟ ᱱᱟᱜ᱾ ᱚᱱᱟ ᱠᱷᱟᱹᱛᱤᱨ ᱱᱟᱜ ᱰᱟᱭᱨᱮᱠᱴ ᱜᱟᱹᱰᱤ ᱫᱟᱹᱲ ᱩᱛᱟᱹᱨ ᱟᱠᱟᱫᱟᱭ ᱱᱟᱜ᱾ ᱟᱨ ᱛᱤᱸᱜᱩ ᱨᱮᱱᱟᱜ ᱯᱨᱚᱥᱱᱚ ᱜᱮ ᱵᱟᱝᱟ, ᱯᱩᱨᱟᱹ ᱰᱟᱭᱨᱮᱠᱴ ᱱᱟᱜ ᱯᱩᱲᱤᱭᱟᱹ ᱩᱛᱟᱹᱨ ᱜᱮ ᱱᱟᱜ ᱵᱚᱱ ᱥᱮᱴᱮᱨᱚᱜᱼᱟ ᱱᱟᱜ᱾ ᱛᱚᱵᱮ ᱴᱷᱤᱠ ᱜᱮᱭᱟ, ᱵᱞᱚᱜ ᱨᱮ ᱦᱟᱸᱜ ᱠᱚᱱᱴᱤᱱᱤᱭᱩ ᱛᱟᱦᱮᱱ ᱛᱟᱵᱚᱱ ᱯᱮ᱾ ᱦᱟᱸᱰᱮ ᱥᱮᱴᱮᱨ ᱠᱟᱛᱮ ᱱᱟᱜ ᱟᱨᱦᱚᱸ ᱪᱮᱫ ᱠᱚ ᱱᱟᱜ ᱵᱚᱱ ᱪᱤᱠᱟᱹᱭᱮᱫᱼᱟ ᱱᱟᱜ᱾ Hello, hello. ᱟᱹᱰᱤ ᱞᱟᱜᱮ ᱫᱷᱟᱨᱟ ᱱᱚᱣᱟ ᱟᱞᱮ ᱪᱷᱟᱢᱰᱟ ᱞᱟᱛᱟᱨ ᱛᱮ ᱠᱟᱹᱴᱤᱡ ᱵᱚᱱ ᱦᱮᱡ ᱥᱮᱴᱮᱨᱚᱜ ᱢᱟ᱾ ᱞᱟᱠᱷ ᱴᱟᱠᱟ ᱯᱞᱮᱭᱟᱨ ᱠᱟᱱᱟ᱾ ᱥᱟᱢᱱᱟ ᱥᱮᱱ ᱵᱚᱱ ᱦᱮᱡ ᱥᱮᱴᱮᱨᱚᱜ ᱢᱟ᱾ ᱟᱵᱚᱨᱮᱱ ᱠᱟᱹᱢᱤᱭᱟᱹ ᱠᱚᱲᱟ, ᱟᱹᱰᱤ ᱟᱹᱰᱤ ᱱᱮᱦᱚᱨ, ᱦᱟᱱᱛᱮ ᱱᱟᱛᱮ ᱨᱮ ᱵᱟᱝ ᱛᱟᱦᱮᱸ ᱠᱟᱛᱮ ᱟᱹᱰᱤ ᱞᱟᱜᱮ ᱫᱷᱟᱨᱟ ᱟᱵᱚᱣᱟᱜ ᱱᱚᱣᱟ ᱪᱷᱟᱢᱰᱟ ᱥᱟᱢᱱᱟ ᱛᱮ ᱠᱟᱹᱴᱤᱡ ᱢᱤᱫ ᱰᱚᱸᱰᱮᱠ ᱵᱚᱱ ᱦᱮᱡ ᱥᱮᱴᱮᱨᱚᱜ ᱢᱟ᱾ ᱵᱚᱞᱚᱱ ᱠᱟᱱᱟ ᱠᱚ, ᱚᱰᱚᱠᱚᱜ ᱠᱟᱱᱟ᱾ ᱟᱹᱰᱤ ᱞᱟᱜᱮ ᱫᱷᱟᱨᱟ ᱚᱠᱛᱚ ᱵᱟᱝ ᱵᱤᱞᱚᱢ ᱠᱟᱛᱮ ᱟᱹᱰᱤ ᱟᱹᱰᱤ ᱱᱮᱦᱚᱨ ᱵᱚᱱ ᱟᱸᱡᱚᱢ ᱛᱮ ᱦᱟᱱᱛᱮ ᱱᱟᱛᱮ ᱨᱮ ᱵᱟᱝ ᱡᱟᱨᱢᱟ ᱛᱟᱨᱢᱟ ᱠᱟᱛᱮ ᱟᱹᱰᱤ ᱞᱟᱜᱮ ᱫᱷᱟᱨᱟ ᱵᱚᱱ ᱦᱮᱡ ᱥᱮᱴᱮᱨᱚᱜ ᱢᱟ ᱟᱵᱚ ᱱᱚᱣᱟ ᱡᱟᱦᱟᱸᱭ ᱥᱟᱺᱜᱤᱧ ᱫᱤᱥᱚᱢ ᱥᱟᱺᱜᱤᱧ ᱯᱮᱲᱟ ᱡᱩᱫᱤ ᱵᱚᱱ ᱵᱟᱭ ᱦᱩᱭᱩᱜᱼᱟᱭ, ᱮᱱᱠᱷᱟᱱ ᱱᱚᱣᱟ ᱫᱩᱱᱤᱭᱟᱹ ᱨᱮ ᱚᱠᱚᱭ ᱫᱚ ᱵᱟᱹᱧ ᱦᱩᱭ ᱦᱚᱪᱚᱣᱟᱢᱟ᱾ ᱟᱨ ᱵᱟᱝᱠᱷᱟᱱ ᱥᱮᱸᱜᱮᱞ ᱮ ᱡᱩᱞᱟ, ᱥᱮᱸᱜᱮᱞ᱾